ᱤᱭᱩᱴᱩᱵᱽ ᱨᱮᱱ ᱟᱨ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫᱴᱟᱝ ᱱᱟᱣᱟ ᱱᱳᱴᱤᱯᱷᱤᱠᱮᱥᱚᱱ ᱟᱛᱮᱫ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ, The West Bengal Central School Service Commission, ᱟᱪᱟᱨᱡᱚ ᱥᱚᱫᱚᱱ ᱱᱳᱴᱤᱯᱷᱤᱠᱮᱥᱚᱱ, ᱟᱨ ᱰᱮᱴ ᱫᱚ 24, ᱢᱮᱱᱫᱚ ᱦᱚᱞᱟᱱᱚᱜ ᱱᱚᱣᱟ ᱰᱮᱴ, ᱱᱚᱣᱟ ᱱᱳᱴᱤᱥ ᱯᱟᱵᱽᱞᱤᱥ ᱠᱟᱱᱟ, ᱡᱟᱦᱟᱸ ᱫᱚ ᱥᱠᱩᱞ ᱥᱟᱨᱵᱷᱤᱥ ᱠᱚᱢᱤᱥᱚᱱᱟᱜ ᱳᱭᱮᱵᱥᱟᱭᱤᱴ ᱠᱷᱚᱱᱟᱜ᱾ ᱟᱨ ᱪᱮᱫ ᱠᱟᱱᱟ ᱡᱮ ᱢᱮᱢᱳ ᱱᱟᱢᱵᱟᱨ ᱱᱚᱣᱟ ᱠᱟᱱᱟ, ᱟᱨ ᱥᱟᱵᱡᱮᱠᱴ ᱪᱮᱫ ᱠᱟᱱᱟ, Schedule of second LST AT 2025 for class level 9, 10 and 11, 12 ᱨᱮᱱᱟᱜ, ᱡᱟᱦᱟᱸ ᱫᱚ ᱢᱮᱱᱫᱚ SSC ᱵᱤᱱᱤᱰ, ᱡᱟᱦᱟᱸ ᱫᱚ WBSSC, ᱡᱟᱦᱟᱸ ᱫᱚ ᱵᱤᱜᱽᱜᱚᱯᱛᱤ ᱠᱚ ᱮᱢ ᱞᱮᱫ ᱛᱟᱦᱮᱸ ᱠᱟᱱᱟ, ᱚᱱᱟ ᱨᱮᱱᱟᱜ ᱡᱟᱦᱟᱸ ᱛᱤᱥ ᱵᱤᱱᱤᱰ ᱦᱩᱭᱩᱜᱼᱟ, ᱦᱮᱸ, ᱚᱱᱟ ᱨᱮᱱᱟᱜ ᱱᱚᱣᱟ ᱫᱚ ᱱᱳᱴᱤᱯᱷᱤᱠᱮᱥᱚᱱ ᱠᱟᱱᱟ᱾ ᱛᱟᱨ ᱢᱟᱱᱮ ᱱᱚᱣᱟ ᱫᱚ ᱵᱩᱡᱷᱟᱹᱜᱚᱜ ᱠᱟᱱᱟ ᱡᱮ ᱱᱤᱭᱟᱹ ᱫᱷᱟᱣ ᱨᱮᱱᱟᱜ ᱡᱟᱦᱟᱸ SSC ᱵᱤᱱᱤᱰ ᱫᱚ ᱦᱩᱭᱩᱜ ᱠᱟᱱ ᱜᱮᱭᱟ, ᱡᱟᱦᱟᱸ ᱫᱚ ᱡᱮᱦᱮᱛᱩ ᱱᱚᱣᱟ ᱰᱮᱴ ᱠᱚ ᱮᱢ ᱠᱟᱫᱟ ᱡᱮ 9, 10 ᱫᱚ ᱦᱩᱭᱩᱜ ᱠᱟᱱᱟ 7 ᱥᱮᱯᱴᱮᱢᱵᱚᱨ 2025 12ᱴᱟ, ᱟᱨ 11, 12 ᱡᱟᱦᱟᱸ ᱦᱩᱭᱩᱜ ᱠᱟᱱᱟ 14 ᱥᱮᱯᱴᱮᱢᱵᱚᱨ 2025 12ᱴᱟ᱾ ᱦᱮᱸ, ᱥᱴᱟᱨᱴᱤᱝ ᱴᱟᱭᱤᱢ ᱢᱮᱱᱫᱚ 12ᱴᱟ ᱠᱷᱚᱱᱟᱜ ᱯᱚᱨᱤᱠᱠᱷᱟ ᱮᱛᱚᱦᱚᱵᱚᱜᱼᱟ᱾ ᱟᱨ ᱱᱚᱣᱟ ᱛᱤᱱ ᱜᱷᱟᱹᱲᱤᱡ ᱴᱟᱭᱤᱢ ᱛᱟᱦᱮᱱᱟ ᱡᱮ ᱰᱤᱭᱩᱨᱮᱥᱚᱱ ᱚᱯᱷ ᱮᱠᱡᱟᱢᱤᱱᱮᱥᱚᱱ 1 ᱜᱷᱚᱱᱴᱟ 30 ᱢᱤᱱᱤᱴ᱾ ᱦᱮᱸ, 1 ᱜᱷᱚᱱᱴᱟ 30 ᱢᱤᱱᱤᱴ ᱱᱚᱣᱟ ᱵᱤᱱᱤᱰ ᱞᱟᱹᱜᱤᱫ ᱛᱮ ᱱᱚᱣᱟ ᱢᱮᱱᱟᱜ ᱟᱠᱟᱫᱟ᱾ ᱛᱟᱨᱯᱚᱨ ᱫᱚ ᱱᱚᱰᱮ ᱧᱮᱞᱚᱜ ᱠᱟᱱᱟ ᱡᱮ 20 minute of additional time will be provided VC candidate᱾ ᱦᱮᱸ, ᱛᱚ ᱱᱚᱣᱟ ᱫᱚ ᱯᱟᱨᱥᱚᱱᱟᱞ ᱡᱟᱦᱟᱸᱭ ᱠᱟᱱᱟ ᱠᱚ VH candidate, ᱩᱱᱠᱩ ᱞᱟᱹᱜᱤᱫ ᱛᱮ 20 ᱢᱤᱱᱤᱴ, ᱢᱮᱱᱫᱚ 20 ᱢᱤᱱᱤᱴ ᱩᱱᱠᱩ ᱫᱚ ᱠᱤᱱᱛᱩ ᱵᱟᱹᱲᱛᱤ ᱠᱚ ᱧᱟᱢᱮᱫ ᱠᱟᱱᱟ᱾ ᱛᱟᱦᱚᱞᱮ ᱡᱟᱦᱟᱸ ᱢᱚᱱᱮᱨᱮ ᱠᱩᱠᱞᱤ ᱛᱟᱦᱮᱸ ᱠᱟᱱᱟ ᱡᱮ ᱯᱚᱨᱤᱠᱠᱷᱟ ᱦᱩᱭᱩᱜᱼᱟ ᱥᱮ ᱵᱟᱝ ᱦᱩᱭᱩᱜᱼᱟ, ᱡᱮ ᱡᱟᱦᱟᱸ ᱫᱚ ᱱᱚᱣᱟ ᱡᱟᱦᱟᱸ ᱫᱚ ᱥᱩᱯᱨᱤᱢ ᱠᱳᱨᱴ, ᱦᱟᱭ ᱠᱳᱨᱴ ᱨᱮ ᱡᱟᱦᱟᱸ ᱞᱮᱠᱟᱱᱟᱜ ᱠᱮᱥ ᱠᱚ ᱦᱩᱭᱩᱜ ᱠᱟᱱᱟ, ᱛᱚ ᱢᱚᱱᱮ ᱦᱩᱭᱩᱜ ᱠᱟᱱ ᱛᱟᱦᱮᱸ ᱱᱚᱣᱟ ᱵᱤᱱᱤᱰ ᱨᱮᱱᱟᱜ ᱠᱳᱱᱳ ᱜᱮᱨᱮᱱᱴᱤ ᱦᱩᱭᱩᱜᱼᱟ ᱥᱮ ᱵᱟᱝ ᱦᱩᱭᱩᱜᱼᱟ, ᱛᱟᱨ ᱢᱤᱫᱴᱟᱝ ᱡᱟᱦᱟᱸ ᱨᱮ ᱢᱚᱱᱮ ᱢᱤᱫᱴᱟᱝ ᱠᱩᱠᱞᱤ ᱛᱟᱦᱮᱸ ᱠᱟᱱ ᱜᱮᱭᱟ᱾ ᱛᱚ ᱚᱱᱠᱟᱱ ᱵᱤᱱᱤᱰᱤᱭᱟᱹ ᱠᱚᱴᱷᱮᱱ ᱥᱮ ᱡᱟᱦᱟᱸᱭ ᱠᱮᱱᱰᱤᱰᱮᱴ ᱥᱮ ᱯᱨᱟᱨᱛᱷᱤ ᱠᱟᱱᱟ ᱠᱚ, ᱦᱮᱸ, ᱛᱚ ᱟᱫᱚ ᱚᱱᱠᱟᱱᱟᱜ ᱠᱩᱠᱞᱤ ᱫᱚ ᱠᱤᱱᱛᱩ ᱱᱚᱣᱟ ᱱᱳᱴᱤᱯᱷᱤᱠᱮᱥᱚᱱ ᱛᱟᱞᱟᱛᱮ ᱵᱟᱰᱟᱭ ᱧᱟᱢᱚᱜ ᱠᱟᱱᱟ ᱡᱮ ᱚᱱᱠᱟᱱᱟᱜ ᱠᱳᱱᱳ ᱦᱤᱫᱤᱡ ᱥᱮ ᱵᱟᱝ ᱛᱟᱦᱮᱱᱟ᱾ ᱟᱨ ᱚᱱᱟ ᱞᱮᱠᱟᱛᱮ ᱟᱹᱰᱤ ᱢᱚᱡᱽ ᱛᱮ ᱯᱟᱲᱦᱟᱜ ᱛᱟᱵᱚᱱ ᱯᱮ, ᱦᱮᱸ ᱥᱮ᱾